ইন্টারন্যাশনাল নিত্যগ্রাম বারুয়াচারা বাঁধঘুটু ᱰᱩᱞᱜᱩᱵᱮᱲᱟ ব্যতীত কোনো দোকানদানি বসতে দিচ্ছি না, দিব না। দিচ্ছি না, দিব না। ᱟᱵᱚᱣᱟᱜ ᱫᱤᱥᱚᱢ ᱟᱵᱚᱣᱟᱜ ᱨᱟᱡᱽ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱦᱚᱠ ᱫᱚ ᱵᱟᱵᱚᱱ ᱵᱟᱛᱟᱣᱟ᱾ ᱦᱚᱠ ᱫᱚ ᱵᱟᱵᱚᱱ ᱵᱟᱛᱟᱣᱟ᱾ ᱦᱚᱠ ᱫᱚ ᱵᱟᱵᱚᱱ ᱵᱟᱛᱟᱣᱟ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ আমাদের জল জঙ্গল আমাদের অধিকার। আমাদের অধিকার। আমাদের জল জঙ্গল আমাদের অধিকার। অধিকার, অধিকার। লোকসভা না বিধানসভা সবচেয়ে বড় গ্রাম সভা। গ্রাম সভা, গ্রাম সভা। লোকসভা না বিধানসভা সবচেয়ে বড় গ্রাম সভা। গ্রাম সভা, গ্রাম সভা। ᱟᱭᱢᱟ ᱫᱤᱱ ᱨᱮᱭᱟᱜ ᱫᱟᱹᱵᱤ ᱯᱩᱨᱚᱱ ᱮᱱᱟ᱾ ᱟᱡᱚᱫᱤᱭᱟᱹ ᱵᱩᱨᱩ ᱨᱮ ᱢᱮᱱᱟᱜ ᱵᱟᱢᱱᱤ ᱡᱷᱟᱨᱱᱟ᱾ ᱵᱟᱢᱱᱤ ᱡᱷᱟᱨᱱᱟ ᱫᱚ ᱥᱟᱸᱜᱷᱟᱨᱤᱭᱟᱹ ᱠᱚ ᱞᱟᱹᱜᱤᱫ ᱢᱤᱫ ᱧᱩᱢᱟᱱᱟᱜ ᱡᱟᱭᱜᱟ᱾ ᱢᱮᱱᱠᱷᱟᱱ ᱚᱱᱟ ᱵᱟᱢᱱᱤ ᱡᱷᱟᱨᱱᱟ ᱮᱞᱟᱠᱟ ᱨᱮ ᱚ-ᱟᱹᱫᱤᱵᱟᱹᱥᱤ ᱦᱚᱲ ᱠᱚ ᱫᱚᱠᱟᱱ ᱵᱟᱡᱟᱨ ᱠᱚ ᱵᱟᱹᱭᱥᱟᱹᱣ ᱞᱮᱫᱟ᱾ ᱢᱮᱱᱠᱷᱟᱱ ᱯᱨᱚᱥᱟᱥᱚᱱ ᱯᱟᱦᱴᱟ ᱠᱷᱚᱱᱟᱜ ᱦᱚᱞᱟ ᱚᱱᱟ ᱠᱚ ᱚᱪᱚᱜ ᱟᱠᱟᱫᱟ᱾ ᱚᱸᱰᱮᱱ ᱦᱚᱲ ᱠᱚᱣᱟᱜ ᱫᱟᱹᱵᱤ ᱛᱟᱦᱮᱸ ᱠᱟᱱᱟ, ᱵᱟᱲᱩᱣᱟᱡᱟᱨᱟ, ᱵᱟᱸᱫᱷᱜᱷᱩᱴᱩ, ᱫᱩᱞᱜᱩᱵᱮᱲᱟ ᱟᱛᱳ ᱨᱮᱱ ᱦᱚᱲ ᱚᱱᱟ ᱵᱟᱢᱱᱤ ᱡᱷᱟᱨᱱᱟ ᱥᱩᱨ ᱥᱩᱯᱩᱨ ᱠᱚᱨᱮ ᱫᱚᱠᱟᱱ ᱫᱟᱹᱱᱤ ᱥᱮ ᱠᱚ ᱵᱮᱵᱽᱥᱟ ᱵᱟᱹᱱᱤᱡᱟ᱾ ᱱᱚᱣᱟ ᱫᱟᱹᱵᱤ ᱯᱳᱭᱞᱳ ᱛᱮ ᱥᱚᱨᱠᱟᱨ ᱨᱮᱵᱮᱱ ᱵᱟᱭ ᱛᱟᱦᱮᱸ ᱠᱟᱱᱟ᱾ ᱚᱱᱟᱛᱮ ᱵᱟᱢᱱᱤ ᱡᱷᱟᱨᱱᱟ ᱥᱤᱞᱯᱤᱧ ᱡᱷᱤᱡ ᱨᱮ ᱡᱟᱸᱜᱮ ᱠᱚ ᱥᱤᱨᱡᱟᱹᱣ ᱞᱮᱫᱟ ᱚᱸᱰᱮᱱ ᱦᱚᱲ ᱠᱚ᱾ ᱛᱮᱦᱮᱧ ᱚᱱᱟ ᱮᱞᱟᱠᱟ ᱨᱮᱱ ᱦᱚᱲ ᱠᱚᱣᱟᱜ ᱫᱟᱹᱵᱤ ᱯᱩᱨᱩᱞᱤᱭᱟᱹ DFOᱭ ᱵᱟᱛᱟᱣ ᱠᱮᱫ ᱠᱷᱟᱱ ᱛᱮᱦᱮᱧ ᱵᱟᱢᱱᱤ ᱡᱷᱟᱨᱱᱟ ᱯᱷᱚᱞᱥ ᱫᱚ ᱡᱷᱤᱡ ᱥᱟᱹᱜᱩᱱ ᱮᱱᱟ ᱟᱨ ᱦᱚᱲ ᱦᱚᱯᱚᱱ ᱠᱚᱣᱟᱜ ᱢᱚᱱᱮ ᱨᱮ ᱨᱟᱹᱥᱠᱟᱹ ᱩᱯᱮᱞ ᱮᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ বিডিওবাবুরা সবাই আমরা আলোচনা করে কিভাবে ওপেন করতে হবে, সুস্থভাবে ওপেন হোক এবং এই ঝর্ণাটা ভালোভাবে চলে। শুধু ঝর্ণা না, এটা ছাড়া অনেক কিছু পরিকল্পনা আছে, সে সবগুলোই আমরা চেষ্টা করব কি ভালোভাবে আমরা লোকের হাতে তুলে দিতে পারি এবং এখান থেকে লাভ পায় আমাদের কমিটি মেম্বার, লাভ পায় গ্রামবাসীরা, লাভ পায় এবং উন্নয়নের পথে হাঁটার জন্য যে একসঙ্গে মিলে আমরা চেষ্টা করি। আশা করি কি আমরা সুস্থভাবে আমরা সব কিছু এখানে অযোধ্যা পাহাড়কে আমরা রাখতে পারবো এবং সবুজ অযোধ্যা আমরা যে স্বপ্ন আছে সেটা থাকবে, আগেও থাকবে। স্যার, বামনীতে পরিকাঠামোর কী কী উন্নতি করা হয়েছে ইতিমধ্যে? বামনি ফলসের, বামনি ফলস যেটা একটা প্রাকৃতিক জিনিস, এখানে কোনো পার্মানেন্ট কনস্ট্রাকশনের তো ব্যাপার থাকবে না। মানে প্রাকৃতিক জায়গা, সবুজ জায়গা, সেটা সবুজভাবে থাকবে। যে কোনো ওয়ার্ক করা হবে সব টেম্পোরারি এবং ইকো ফ্রেন্ডলি কাজই করা হবে। এখানে কোনো টয়লেটের ব্যবস্থা ছিল না, আমরা বায়ো টয়লেট লাগানো হয়েছে, এখানে রাখা হয়েছে কি পর্যটকের জন্য অসুবিধা না হয়। ফেন্সিং করা হয়েছে, গেট করা হয়েছে এবং ইন ফিউচার আমরা একটা হার্বাল গার্ডেন করার আমাদের পরিকল্পনা আছে। অযোধ্যাতে কত ধরনের গাছ, মেডিসিনাল হার্ব পাওয়া যায়, তার একটা ছোট একটা ডেমনস্ট্রেশন এখানে করা হবে। যে কোনো কিছু স্ট্রাকচার করা হবে, সেটা সব কিছু কাঠ দিয়ে অথবা টেম্পোরারি স্ট্রাকচারই করা হবে, কি দেখতেও সুন্দর লাগে এবং এখানকার লোক, বাইরের লোক সবাই এটা প্রশংসা করতে পারে কি না, একটা সুন্দর জায়গা আমরা ঘুরে এসেছি। ᱱᱚᱜᱼᱚᱭ ᱛᱮᱦᱮᱧ ᱡᱮ ᱱᱚᱜᱼᱚᱭ ᱵᱟᱢᱱᱤ ᱯᱷᱚᱞᱥ ᱨᱮᱯᱮ ᱡᱟᱣᱨᱟ ᱟᱠᱟᱱᱟ, ᱛᱚ ᱪᱮᱫ ᱵᱟᱠᱷᱨᱟ ᱛᱮᱯᱮ ᱡᱟᱣᱨᱟ ᱟᱠᱟᱱᱟ? ᱟᱞᱮ ᱵᱟᱢᱱᱤ ᱯᱷᱚᱞᱥ ᱨᱮ ᱛᱮᱦᱮᱧ ᱜᱮᱴ ᱡᱷᱤᱡᱚᱜ ᱨᱮᱭᱟᱜ ᱠᱟᱛᱷᱟ ᱛᱟᱦᱮᱸ ᱠᱟᱱᱟ, ᱛᱚᱵᱮ ᱜᱮᱴ ᱫᱚ ᱡᱷᱤᱡ ᱮᱱᱟ᱾ DFO ᱨᱮ ᱦᱮᱡ ᱮᱱᱟ ᱢᱮᱱᱛᱮ ᱱᱚᱜᱼᱚᱭ ᱜᱮᱴ ᱫᱚ ᱡᱷᱤᱡ ᱫᱚᱞᱮ ᱡᱷᱤᱡ ᱠᱮᱫᱟ᱾ ᱛᱚ ᱟᱞᱮ ᱡᱟᱦᱟᱸ ᱞᱮ ᱫᱟᱹᱵᱤ ᱞᱮᱫᱟ ᱜᱨᱟᱢ ᱥᱚᱵᱷᱟ ᱥᱮᱱ ᱠᱷᱚᱱᱟᱜ, ᱚᱱᱟ ᱫᱚ ᱡᱚᱛᱚᱭ ᱢᱟᱱᱟᱣ ᱵᱟᱛᱟᱣ ᱠᱟᱫᱟ, ᱚᱱᱟ ᱞᱮᱠᱟᱛᱮ ᱟᱞᱮ ᱜᱮᱴ ᱞᱮ ᱡᱷᱤᱡ ᱟᱫᱮᱭᱟ ᱛᱮᱦᱮᱧ᱾ ᱢᱮᱱᱠᱷᱟᱱ ᱱᱚᱣᱟ ᱢᱟᱱᱟᱣ ᱵᱟᱛᱟᱣ, ᱱᱚᱣᱟ 1-1.5 ᱢᱟᱥ ᱵᱷᱤᱛᱨᱤ ᱛᱮ ᱡᱩᱫᱤ ᱟᱞᱮᱭᱟᱜ ᱡᱟᱦᱟᱸ ᱞᱮ ᱢᱮᱱ ᱟᱠᱟᱫᱮᱭᱟ, ᱟᱞᱮᱭᱟᱜ ᱡᱟᱦᱟᱸ ᱫᱟᱹᱵᱤ ᱫᱟᱹᱵᱤ ᱠᱚ ᱢᱮᱱᱟᱜᱼᱟ, ᱚᱱᱟ ᱡᱩᱫᱤ ᱟᱞᱮ ᱮᱢ ᱯᱩᱨᱩᱱ ᱟᱞᱮᱭᱟᱭ, ᱛᱟᱦᱚᱞᱮ ᱠᱷᱟᱱ ᱫᱚ ᱱᱚᱣᱟ ᱜᱮᱴ ᱫᱚ ᱡᱷᱤᱡᱚᱜ ᱜᱮᱭᱟ᱾ ᱟᱨ ᱡᱩᱫᱤ ᱱᱚᱣᱟ ᱵᱟᱝ ᱡᱷᱤᱡᱚᱜᱼᱟ, ᱵᱟᱭ ᱮᱢᱟ ᱟᱞᱮᱭᱟ, ᱛᱟᱦᱚᱞᱮ ᱠᱷᱟᱡ ᱫᱚ ᱱᱚᱣᱟ ᱜᱮᱴ ᱫᱚ ᱟᱨᱚ ᱞᱮ ᱵᱚᱱᱫᱚᱭᱟ᱾ ᱟᱞᱮ ᱱᱚᱣᱟ DFO ᱡᱩᱫᱤ ᱱᱚᱣᱟ ᱟᱞᱮ ᱡᱟᱦᱟᱸ ᱟᱥᱟ ᱥᱚᱯᱱᱮ ᱯᱩᱨᱩᱱ ᱛᱟᱞᱮᱭᱟ, ᱡᱮ ᱟᱞᱮ ᱱᱚᱣᱟ ᱫᱩᱞᱜᱩ ᱵᱮᱲᱟ ᱵᱟᱸᱫᱷ ᱜᱷᱩᱴᱩ ᱵᱟᱲᱣᱟ ᱡᱟᱨᱟ ᱦᱚᱲᱮ ᱮᱢᱟ ᱟᱞᱮᱭᱟ ᱥᱩᱡᱳᱜᱽ ᱥᱩᱵᱤᱫᱷᱟ, ᱛᱟᱦᱚᱞᱮ ᱠᱷᱟᱱ ᱫᱚ ᱟᱞᱮ ᱱᱚᱣᱟ ᱞᱮ ᱡᱷᱤᱡᱟ᱾ ᱟᱨ ᱡᱩᱫᱤ ᱵᱟᱝ, ᱛᱟᱦᱚᱞᱮ ᱠᱷᱟᱱ ᱟᱞᱮ 1-1.5 ᱢᱟᱥ ᱯᱚᱨᱮ ᱟᱨᱚ ᱞᱮ ᱥᱤᱧᱟ᱾ ᱟᱪᱪᱷᱟ, ᱡᱮᱦᱮᱛᱩ ᱡᱮ ᱱᱚᱜᱼᱚᱭ ᱡᱷᱤᱡ ᱠᱮᱫᱟᱭ ᱟᱯᱮ ᱠᱟᱛᱷᱟ ᱠᱚ ᱮᱢ ᱠᱟᱛᱮᱫ, ᱯᱚᱨᱮ ᱡᱩᱫᱤ ᱠᱟᱛᱷᱟᱭ ᱵᱚᱫᱚᱞ ᱞᱮᱠᱷᱟᱡ ᱩᱱ ᱚᱠᱛᱚ ᱟᱯᱮ ᱪᱮᱫ ᱯᱮ ᱪᱤᱠᱟᱹᱭᱟ? ᱟᱞᱮ ᱡᱩᱫᱤ ᱠᱟᱛᱷᱟᱭ ᱵᱚᱫᱚᱞᱟ, ᱛᱟᱦᱚᱞᱮ ᱠᱷᱟᱱ ᱫᱚ ᱟᱞᱮᱭᱟᱜ ᱫᱚ ᱱᱤᱭᱟᱹ ᱜᱮ ᱩᱯᱟᱹᱭ ᱢᱮᱱᱟᱜᱼᱟ, ᱵᱟᱸᱫᱷ ᱜᱷᱩᱴᱩ, ᱵᱟᱲᱣᱟ ᱡᱟᱨᱟ, ᱫᱩᱞᱜᱩ ᱵᱮᱲᱟ, ᱱᱩᱝᱠᱩ ᱱᱤᱭᱮᱛᱮ ᱟᱞᱮ ᱱᱚᱰᱮ ᱞᱮ ᱦᱤᱡᱩᱜᱼᱟ ᱟᱨ ᱟᱞᱮᱭᱟᱜ ᱜᱮᱴ ᱫᱚ ᱟᱞᱮ ᱫᱚ ᱟᱞᱮ ᱜᱮᱞᱮ ᱵᱚᱱᱫᱚᱭᱟ᱾ ᱟᱪᱪᱷᱟ, ᱟᱪᱪᱷᱟ᱾ ᱵᱚᱱᱫᱚ ᱜᱮ ᱵᱟᱞᱮ ᱡᱷᱤᱡ ᱫᱟ᱾ ᱟᱨ ᱟᱞᱮ ᱡᱟᱦᱟᱸ ᱱᱚᱰᱮ ᱞᱮ, ᱟᱞᱮᱭᱟᱜ ᱱᱚᱣᱟ ᱜᱮᱴ ᱞᱮ ᱡᱷᱤᱡ ᱠᱮᱫᱟ, ᱱᱚᱣᱟ ᱠᱚᱨᱮ ᱫᱚ ᱟᱞᱮ ᱜᱮᱞᱮ ᱫᱚᱠᱟᱱᱟ᱾ ᱟᱞᱮ ᱫᱚ ᱫᱤᱠᱩ ᱫᱚ ᱵᱟᱝᱞᱮ ᱫᱚᱠᱟᱱ ᱦᱚᱪᱚ ᱠᱚᱣᱟ ᱟᱨ ᱱᱚᱰᱮ ᱫᱚ ᱮᱴᱟᱜ ᱦᱚᱲ ᱫᱚ ᱵᱟᱞᱮ ᱦᱮᱡ ᱦᱚᱪᱚ ᱟᱠᱚᱣᱟ᱾ ᱟᱪᱪᱷᱟ, ᱚᱱᱟ ᱡᱩᱫᱤ ᱫᱤᱠᱩ ᱡᱩᱫᱤ ᱱᱚᱰᱮ ᱠᱚ ᱡᱚᱵᱚᱨ ᱫᱚᱠᱷᱚᱞᱟ, ᱩᱱ ᱚᱠᱛᱚ ᱟᱯᱮ ᱪᱮᱫ ᱯᱮ ᱪᱤᱠᱟᱹᱭᱟ? ᱡᱚᱵᱚᱨ ᱫᱚᱠᱷᱚᱞ ᱫᱚ ᱵᱟᱝᱞᱮ ᱫᱚᱠᱷᱚᱞ ᱦᱚᱪᱚ ᱠᱚᱣᱟ᱾ ᱟᱞᱮ ᱵᱟᱸᱫᱷ ᱜᱷᱩᱴᱩ, ᱵᱟᱲᱣᱟ ᱡᱟᱨᱟ, ᱫᱩᱞᱜᱩ ᱵᱮᱲᱟ ᱩᱱᱠᱩ ᱨᱮ ᱡᱚᱴᱚᱜ ᱟᱞᱮ ᱟᱨ ᱱᱚᱰᱮ ᱠᱷᱚᱱ ᱫᱚᱞᱮ ᱛᱟᱲᱟᱣ ᱠᱚᱣᱟ᱾ ᱟᱪᱪᱷᱟ, ᱟᱪᱪᱷᱟ, ᱟᱪᱪᱷᱟ᱾ ᱟᱹᱰᱤ ᱥᱟᱨᱦᱟᱣ᱾ ᱟᱢᱟᱜ ᱩᱯᱨᱩᱢ ᱫᱚ? ᱤᱧᱟᱹᱜ ᱩᱯᱨᱩᱢ ᱫᱚ ᱱᱚᱢᱤᱛᱟ ᱦᱟᱸᱥᱫᱟ᱾ ᱟᱪᱪᱷᱟ, ᱟᱹᱛᱩ? ᱵᱟᱲᱣᱟ ᱡᱟᱨᱟ᱾ ᱟᱢᱟᱜ ᱩᱯᱨᱩᱢ? ᱟᱹᱛᱩ? ᱟᱵᱮᱱᱟᱜ ᱩᱯᱨᱩᱢ? ᱥᱩᱠᱵᱟᱞᱤ ᱦᱟᱸᱥᱫᱟ᱾ ᱟᱹᱛᱩ? ᱵᱟᱲᱣᱟ ᱡᱟᱨᱟ᱾ ᱟᱢᱟᱜ ᱩᱯᱨᱩᱢ? ᱤᱧᱟᱹᱜ ᱩᱯᱨᱩᱢ ᱫᱚ ᱥᱩᱠᱩᱨᱢᱩᱱᱤ ᱴᱩᱰᱩ᱾ ᱟᱹᱛᱩ? ᱵᱟᱲᱣᱟ ᱡᱟᱨᱟ᱾ ᱤᱧᱟᱹᱜ ᱩᱯᱨᱩᱢ ᱥᱩᱱᱤᱛᱟ ᱢᱟᱱᱰᱤ᱾ ᱟᱹᱛᱩ? ᱵᱟᱸᱫᱷᱜᱷᱩᱴᱩ᱾ ᱟᱪᱪᱷᱟ, ᱟᱢᱟᱜ ᱡᱮ ᱱᱚᱜᱼᱚ ᱱᱚᱣᱟ ᱵᱟᱢᱱᱤ ᱯᱷᱚᱞᱥ ᱫᱤᱠ ᱫᱤᱭᱮᱛᱮ ᱠᱤᱪᱷᱩ ᱨᱚᱲ ᱢᱮᱥᱮ᱾ ᱪᱮᱫ ᱤᱧ ᱢᱮᱱᱟ, ᱟᱞᱮ ᱱᱚᱰᱮᱱᱟᱜ ᱵᱟᱢᱱᱤ ᱯᱷᱚᱞᱥ ᱛᱮᱦᱮᱧ ᱪᱟᱹᱞᱩ ᱨᱮᱱᱟᱜ ᱠᱟᱛᱷᱟ ᱠᱟᱱᱟ, ᱛᱚ ᱪᱟᱹᱞᱩ ᱢᱟᱱᱮ ᱚᱱᱟ ᱠᱟᱜᱚᱡᱽ ᱠᱚᱨᱮ ᱥᱩᱭ ᱥᱟᱠᱚᱨᱟ ᱛᱟᱞᱮ, ᱦᱮᱸ, ᱪᱟᱹᱞᱩ ᱠᱟᱜ ᱛᱟᱞᱮᱭᱟ᱾ ᱟᱪᱪᱷᱟ, ᱟᱹᱰᱤ ᱥᱟᱨᱦᱟᱣ᱾ ᱟᱨ ᱵᱟᱰᱟᱭ ᱜᱮ ᱫᱚᱨᱠᱟᱨ ᱡᱮ ᱟᱵᱚᱨᱮᱱ ᱦᱩᱞᱜᱟᱹᱨᱤᱭᱟᱹ ᱞᱟᱹᱜᱤᱫ, ᱡᱮᱞᱮᱠᱟᱧ ᱢᱮᱱ ᱠᱮᱫ, ᱵᱟᱵᱟ ᱛᱤᱞᱠᱟ ᱢᱟᱹᱡᱷᱤ ᱟᱨ 1857 ᱨᱮᱱ ᱢᱩᱠᱷᱭᱚ ᱵᱤᱫᱽᱨᱳᱦᱤ, ᱥᱟᱱᱛᱟᱲ ᱵᱤᱫᱽᱨᱳᱦᱤ ᱠᱚ ᱵᱟᱰᱟᱭ ᱠᱟᱱ, ᱧᱩᱢ ᱦᱟᱞᱟᱝ ᱟᱠᱟᱫ ᱥᱟᱱᱛᱟᱲ ᱵᱤᱫᱽᱨᱳᱦᱤ ᱛᱮ ᱚᱱᱟ ᱨᱮᱱ ᱢᱳᱨᱪᱟ ᱠᱤᱱ ᱥᱟᱢᱵᱷᱟᱞ ᱞᱮᱫ, ᱢᱳᱨᱪᱟ ᱠᱤᱱ ᱥᱟᱢᱵᱲᱟᱣ ᱞᱮᱫ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱵᱟᱵᱟ ᱵᱟᱡᱨᱚᱝ, ᱵᱟᱵᱟ ᱛᱤᱞᱠᱟ ᱢᱟᱹᱡᱷᱤ, ᱟᱨᱦᱚᱸ ᱟᱹᱰᱤ ᱜᱟᱱ ᱚᱱᱠᱟᱱ ᱠᱚ ᱦᱩᱞᱜᱟᱹᱨᱤᱭᱟᱹ᱾ ᱛᱚ ᱫᱮᱢᱟ ᱫᱮᱞᱟ ᱠᱟᱹᱴᱤᱡ ᱛᱷᱟᱭᱚ ᱟᱛᱮ ᱱᱚᱣᱟ ᱠᱟᱨᱭᱚᱠᱨᱚᱢ ᱵᱚᱱ ᱮᱦᱚᱵᱟ᱾ ᱥᱟᱱᱟᱢ ᱫᱤᱫᱤ ᱛᱟᱠᱚ, ᱱᱟᱱᱟ ᱛᱟᱠᱚ ᱴᱷᱮᱱ ᱟᱨᱫᱟᱥᱚᱜᱼᱟ, ᱵᱟᱵᱟ ᱛᱟᱠᱚ ᱴᱷᱮᱱ ᱟᱨᱫᱟᱥᱚᱜᱼᱟ, ᱢᱤᱫ ᱵᱚᱱ ᱛᱷᱟᱭᱚ ᱠᱚ ᱡᱳᱨ ᱥᱟᱞᱟᱜ ᱛᱮ᱾ ᱟᱭᱢᱟ ᱟᱭᱢᱟ ᱥᱟᱨᱦᱟᱣ ᱡᱮ ᱛᱮᱦᱮᱧᱟᱜ ᱯᱨᱳᱜᱨᱟᱢ ᱱᱟᱯᱟᱭ ᱛᱮ ᱱᱚᱵᱷᱮᱢᱵᱚᱨ ᱪᱟᱸᱫᱚ ᱨᱮᱭᱟᱜ ᱯᱟᱨᱚᱢᱮᱱ 29 ᱢᱟᱹᱦᱤᱛ ᱦᱤᱞᱳᱜ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱵᱳᱣᱟᱨᱤᱡᱳᱲ ᱵᱞᱚᱠ ᱨᱮ ᱵᱤᱫᱷᱤᱱ ᱫᱷᱚᱨᱚᱢ ᱠᱳᱰ ᱞᱟᱹᱭᱛᱮ ᱢᱤᱫ ᱫᱩᱯᱲᱩᱵ ᱥᱟᱯᱲᱟᱣ ᱞᱮᱱᱟ᱾ ᱵᱤᱡᱮᱯᱤ ᱞᱤᱰᱟᱨ ᱥᱩᱨᱡᱚ ᱱᱟᱨᱟᱭᱚᱱ ᱦᱟᱸᱥᱫᱟ ᱟᱹᱭᱩᱨ ᱛᱮ ᱱᱚᱣᱟ ᱠᱟᱹᱢᱤ ᱦᱚᱨᱟ ᱫᱚ ᱥᱩᱥᱟᱹᱨ ᱞᱮᱱᱟ᱾ ᱚᱱᱟ ᱜᱟᱞᱢᱟᱨᱟᱣ ᱟᱠᱷᱲᱟ ᱨᱮ ᱥᱩᱨ ᱥᱩᱯᱩᱨ ᱟᱛᱳ ᱢᱟᱹᱡᱷᱤ, ᱡᱚᱜᱽ ᱢᱟᱹᱡᱷᱤ, ᱡᱚᱜᱽ ᱯᱟᱨᱟᱱᱤᱠ, ᱠᱩᱰᱟᱹᱢ ᱱᱟᱭᱠᱮ, ᱜᱚᱰᱮᱛ ᱥᱟᱶᱛᱮ ᱟᱹᱰᱤ ᱥᱟᱸᱜᱮ ᱥᱟᱶᱛᱟ ᱫᱚᱨᱚᱫᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱵᱷᱟᱨᱚᱛ ᱫᱤᱥᱚᱢ ᱨᱮᱭᱟᱜ ᱫᱷᱚᱨᱚᱢ ᱠᱳᱰ ᱞᱮᱠᱟᱛᱮ ᱵᱤᱫᱷᱤᱱ ᱫᱷᱚᱨᱚᱢ ᱦᱚᱸ ᱡᱟᱛᱮ ᱥᱮᱞᱮᱫᱚᱜ ᱢᱟ ᱢᱮᱱᱛᱮ ᱢᱩᱞ ᱜᱟᱞᱢᱟᱨᱟᱣ ᱫᱚ ᱛᱟᱦᱮᱸ ᱠᱟᱱᱟ᱾ ᱜᱚᱜᱚ, ᱡᱚᱛᱚ ᱠᱚᱜᱮ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱤᱧ ᱮᱢᱟ ᱠᱚ ᱯᱮ ᱠᱟᱱᱟ᱾ ᱟᱨ ᱞᱟᱹᱴᱩ ᱠᱚᱫᱚ ᱤᱧᱟᱹᱜ ᱢᱟᱱᱚᱛ ᱰᱚᱵᱚᱜ ᱤᱧ ᱰᱚᱵᱚᱜ ᱟᱯᱮ ᱠᱟᱱᱟ᱾ ᱟᱨ ᱠᱟᱹᱴᱤᱡ ᱠᱚᱫᱚ ᱥᱚᱱᱚᱛ ᱡᱚᱦᱟᱨ ᱤᱧ ᱮᱢᱟ ᱯᱮ ᱠᱟᱱᱟ᱾ ᱛᱚᱵᱮ ᱡᱚᱛᱚ ᱠᱷᱚᱱ ᱞᱟᱦᱟᱨᱮ ᱟᱵᱚᱨᱮᱱ ᱵᱚᱸᱜᱟ ᱵᱩᱨᱩ, ᱥᱤᱧ ᱪᱟᱸᱫᱚ ᱧᱤᱫᱟᱹ ᱪᱟᱸᱫᱚ, ᱫᱮᱵ ᱵᱩᱱᱤ ᱥᱤᱨᱡᱚᱱ ᱴᱷᱟᱹᱠᱩᱨ, ᱠᱟᱢᱨᱩ ᱜᱩᱨᱩ ᱢᱟᱨᱟᱝ ᱵᱩᱨᱩ, ᱥᱤᱫᱟᱹ ᱠᱟᱹᱱᱦᱩ ᱪᱟᱸᱫ ᱵᱷᱟᱭᱨᱚ, ᱛᱟᱞᱟ ᱠᱩᱞᱦᱤ ᱢᱟᱹᱡᱷᱤ ᱦᱟᱲᱟᱢ ᱢᱟᱹᱡᱷᱤ ᱵᱩᱲᱦᱤ, ᱯᱟᱨᱜᱟᱱᱟ ᱵᱟᱵᱟ ᱯᱟᱨᱜᱟᱱᱟ ᱜᱚᱜᱚ, ᱡᱟᱦᱮᱨ ᱮᱨᱟ ᱜᱚᱸᱥᱟᱭ ᱮᱨᱟ, ᱢᱚᱬᱮ ᱠᱚ ᱛᱩᱨᱩᱭ ᱠᱚ᱾ ᱡᱚᱭ ᱢᱟᱨᱟᱝ ᱵᱩᱨᱩ, ᱡᱚᱭ ᱢᱟᱨᱟᱝ ᱵᱩᱨᱩ, ᱡᱚᱭ ᱢᱟᱨᱟᱝ ᱵᱩᱨᱩ᱾ ᱯᱟᱥᱮᱡ ᱨᱚᱲ ᱞᱟᱦᱟ ᱥᱮ ᱨᱚᱲ ᱛᱟᱭᱚᱢ ᱟᱨ ᱵᱟᱲᱟᱭ ᱦᱚᱪᱚ ᱦᱩᱭᱩᱜᱼᱟ᱾ ᱟᱫᱚ ᱱᱤᱛ ᱡᱮᱥᱮ ᱱᱩᱭᱮ ᱧᱟᱢ ᱠᱟᱛᱮ ᱥᱮ ᱫᱤᱥᱚᱢ ᱢᱟᱱᱣᱟ, ᱫᱤᱥᱚᱢ ᱢᱟᱹᱡᱷᱤ ᱵᱟᱵᱟᱭ ᱵᱟᱰᱟᱭ ᱦᱚᱪᱚ ᱠᱮᱫ ᱵᱚᱱᱟ ᱟᱨ ᱵᱚᱱ ᱦᱮᱡ ᱥᱮᱴᱮᱨ ᱠᱟᱱᱟ ᱱᱚᱰᱮ᱾ ᱡᱮᱧ ᱢᱮᱱ ᱠᱮᱭᱟ, ᱱᱤᱛ ᱫᱚ ᱜᱟᱭ ᱪᱟᱨᱯᱟ ᱜᱟᱲ ᱠᱷᱚᱱ ᱦᱮᱡ ᱟᱠᱟᱱᱟ, ᱚᱸᱰᱮ ᱠᱷᱚᱱ ᱱᱚᱣᱟ ᱫᱷᱚᱨᱚᱢ ᱵᱚᱱ ᱥᱟᱡᱟᱣ ᱟᱹᱜᱩ ᱟᱠᱟᱫᱟ ᱟᱨ ᱱᱚᱣᱟ ᱫᱚᱵᱚᱱ ᱦᱤᱲᱤᱧ ᱮᱫᱟ᱾ ᱟᱹᱰᱤ ᱢᱩᱥᱠᱤᱞ ᱨᱮᱱᱟᱜ ᱵᱷᱟᱵᱽᱱᱟ ᱨᱮᱱᱟᱜ ᱠᱟᱛᱷᱟ ᱠᱟᱱᱟ᱾ ᱟᱨ ᱱᱤᱛᱚᱜ ᱟᱵᱚᱣᱟᱜ ᱡᱚᱛᱚ ᱠᱷᱚᱱ ᱚᱱᱟ ᱤᱭᱟᱹᱛᱮ ᱱᱤᱛᱚᱜ ᱱᱤᱱᱟᱹᱜ ᱤᱧ ᱢᱮᱱᱟ, ᱟᱵᱚᱣᱟᱜ ᱥᱚᱢᱟᱡᱽ ᱠᱷᱚᱱ ᱛᱤᱱᱟᱹᱜ ᱢᱟᱹᱡᱷᱤ ᱵᱟᱵᱟ ᱢᱮᱱᱟᱜ ᱠᱚᱣᱟ, ᱡᱟᱦᱟᱸ ᱨᱮᱱ ᱟᱹᱛᱩ ᱨᱮᱱ ᱜᱮ ᱢᱟᱹᱡᱷᱤ ᱦᱟᱲᱟᱢ ᱴᱷᱮᱱ ᱜᱮ ᱠᱮᱴᱮᱡ ᱫᱚ ᱢᱮᱱᱟᱜᱼᱟ᱾ ᱢᱟᱹᱡᱷᱤ ᱦᱟᱲᱟᱢ ᱵᱚᱱ ᱨᱚᱲ ᱞᱮᱠᱷᱟᱱ